1, 3, M, LKM, LKM 2.09, LKM 2.0᱾ ᱳ ᱵᱷᱟᱭ, ᱢᱟᱱᱮ ᱫᱟᱜ ᱛᱮ ᱤᱭᱟᱹᱭᱮᱱᱟ ᱛᱟᱵᱚ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱞᱚᱜ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱟᱨ ᱤᱧ ᱜᱮ ᱟᱯᱮ ᱠᱚᱭᱤᱡ LKM ᱵᱟᱹᱵᱩ᱾ ᱟᱨ ᱱᱤᱛᱚᱜ ᱤᱧ ᱪᱟᱞᱟᱜ ᱠᱟᱱᱟ ᱱᱟᱦᱟᱜ ᱪᱮᱱᱱᱟᱭ, ᱪᱮᱱᱱᱟᱭ ᱥᱮᱱᱴᱨᱟᱞ ᱥᱩᱨ ᱱᱟᱦᱟᱜ᱾ ᱟᱨ ᱚᱱᱛᱮ ᱨᱮᱜᱮ ᱱᱟᱦᱟᱜ ᱵᱟᱨᱭᱟ ᱜᱟᱛᱮ ᱢᱮᱱᱟᱜ ᱠᱤᱱᱟ ᱤᱧ ᱨᱮᱱ ᱜᱮ᱾ ᱛᱚ ᱩᱱᱠᱤᱱ ᱥᱟᱞᱟᱜ ᱧᱟᱯᱟᱢ ᱠᱟᱛᱮ ᱱᱟᱦᱟᱜ ᱚᱠᱟ ᱥᱮᱫ ᱞᱮ ᱪᱟᱞᱟᱜ ᱠᱟᱱᱟ ᱫᱟᱬᱟᱱ ᱱᱟᱦᱟᱜ, ᱠᱤᱪᱷᱩ ᱜᱟᱱ ᱤᱱᱡᱚᱭ ᱧᱚᱜ ᱦᱩᱭᱩᱜᱼᱟ᱾ ᱛᱚ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ᱾ ᱟᱨ ᱱᱤᱛᱚᱜ ᱫᱚ ᱱᱟᱦᱟᱜ ᱢᱤᱱᱟᱹᱧᱟ ᱱᱚᱣᱟ ᱛᱤᱨᱩᱯᱚᱛᱤ ᱴᱩ ᱪᱮᱱᱱᱟᱭ ᱨᱮᱭᱟᱜ ᱚᱱᱟ ᱞᱳᱠᱟᱞ ᱴᱨᱮᱱ ᱪᱮᱛᱟᱱ ᱨᱮ ᱱᱟᱦᱟᱜ᱾ ᱟᱨ ᱜᱟᱹᱰᱤ ᱫᱚ ᱱᱤᱛᱚᱜ 1:35 ᱨᱮ ᱱᱟᱦᱟᱜ ᱥᱴᱟᱨᱴ ᱠᱟᱜᱼᱟ, 1:35 ᱨᱮ᱾ ᱟᱨ ᱚᱸᱰᱮ ᱠᱟᱨᱤᱵᱟᱱ 5 ᱵᱟᱡᱮ ᱥᱮᱴᱮᱨᱟᱭ᱾ ᱟᱨ ᱫᱮᱞᱟ ᱵᱚᱱ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ᱾ ᱮᱱᱟᱝ 12, 12:30 ᱵᱟᱡᱮ ᱠᱷᱚᱱ ᱱᱟᱦᱟᱜ ᱛᱟᱺᱜᱤ ᱨᱮ ᱢᱮᱱᱟᱜ ᱠᱤᱱᱟ, ᱛᱚ ᱟᱹᱲᱤᱥ ᱪᱟᱵᱟ ᱟᱠᱟᱱᱟ ᱠᱤᱱ ᱱᱟᱦᱟᱜ᱾ ᱟᱨ ᱤᱧ ᱢᱟ ᱟᱹᱰᱤ ᱞᱮᱴ ᱨᱮ ᱱᱟᱦᱟᱜ ᱥᱮᱴᱮᱨ ᱦᱩᱭᱩᱜ ᱠᱟᱱᱟ ᱱᱟᱦᱟᱜ ᱚᱸᱰᱮ ᱟᱹᱠᱤᱱ ᱴᱷᱮᱱ᱾ ᱟᱨ 1:30 ᱵᱟᱡᱮ ᱜᱮ ᱜᱟᱹᱰᱤ ᱛᱤᱧᱮ ᱪᱟᱹᱞᱩ ᱟᱠᱟᱫᱼᱟ, ᱟᱨ 2.5-3 ᱜᱷᱚᱱᱴᱟ ᱨᱮᱭᱟᱜ ᱡᱟᱨᱱᱤ ᱢᱮᱱᱟᱜᱼᱟ, ᱢᱮᱱᱫᱚ ᱱᱤᱛᱚᱜ ᱱᱟᱦᱟᱜ 5 ᱥᱟᱰᱮᱜ ᱠᱟᱱᱟ ᱱᱟᱦᱟᱜ᱾ ᱯᱷᱟᱭᱱᱟᱞᱤ ᱱᱤᱛᱚᱜ ᱱᱟᱦᱟᱜ ᱤᱧ ᱢᱟᱱᱮ ᱯᱮᱨᱟᱢᱵᱩᱨ ᱨᱮ ᱟᱬᱜᱚ ᱨᱮᱭᱟᱜ ᱤᱭᱟᱹ ᱛᱤᱧ ᱛᱟᱦᱮᱸ ᱠᱟᱱ ᱛᱟᱦᱮᱱᱟ, ᱟᱫᱚ ᱯᱮᱨᱟᱢᱵᱩᱨ ᱨᱮᱫᱚ ᱵᱟᱹᱧ ᱟᱬᱜᱚ ᱞᱮᱱᱟ᱾ ᱟᱨ ᱴᱤᱠᱤᱴ ᱫᱚ ᱱᱚᱰᱮ ᱫᱷᱟᱹᱵᱤᱡ ᱜᱮ ᱚᱱᱠᱟ ᱫᱚᱧ ᱴᱤᱠᱤᱴ ᱞᱮᱜᱼᱟ, ᱟᱨ 10-15 ᱢᱤᱱᱤᱴ ᱨᱮᱭᱟᱜ ᱨᱟᱥᱛᱟ ᱠᱟᱱᱟ, ᱟᱨ ᱚᱱᱛᱮ ᱫᱚ ᱱᱟᱦᱟᱜ ᱴᱤᱠᱤᱴ ᱫᱚ ᱵᱟᱹᱧ ᱴᱤᱠᱤᱴ ᱠᱟᱜᱼᱟ ᱚᱱᱛᱮ ᱫᱷᱟᱹᱵᱤᱡ᱾ ᱯᱷᱟᱭᱱᱟᱞᱤ ᱱᱤᱛᱚᱜ ᱫᱚ ᱱᱟᱦᱟᱜ ᱥᱮᱱᱴᱨᱟᱞ ᱤᱧ ᱥᱮᱴᱮᱨᱮᱱᱟ, ᱡᱟᱦᱟᱸ ᱨᱮ ᱮᱱᱟᱝ ᱠᱷᱚᱱᱤᱧ ᱢᱮᱱᱮᱫ ᱛᱟᱦᱮᱱ᱾ ᱟᱨ ᱱᱤᱛᱚᱜ ᱫᱚ ᱛᱟᱨᱟᱥᱤᱧ ᱜᱚᱫ ᱟᱠᱟᱱᱟ, ᱯᱩᱨᱟᱹ 5ᱴᱟ ᱥᱟᱰᱮ ᱩᱛᱟᱹᱨ ᱮᱱᱟ᱾ 5ᱴᱟ ᱡᱟᱦᱟᱸ ᱞᱮᱠᱟ ᱱᱟᱦᱟᱜ ᱴᱨᱮᱱ ᱨᱮᱭᱟᱜ ᱴᱟᱭᱢᱤᱝ ᱮ ᱮᱢ ᱞᱮᱫ ᱛᱟᱦᱮᱱ 5ᱴᱟ ᱛᱟᱦᱮᱱ, ᱛᱚ 5ᱴᱟ ᱨᱮᱜᱮ ᱱᱟᱦᱟᱜ ᱯᱩᱨᱟᱹ ᱥᱮᱴᱮᱨ ᱩᱛᱟᱹᱨ ᱮᱱᱟ ᱱᱟᱦᱟᱜ᱾ ᱟᱨ ᱱᱤᱛᱚᱜ ᱫᱚ ᱱᱚᱰᱮ ᱠᱷᱚᱱ ᱱᱟᱦᱟᱜ ᱟᱹᱠᱤᱱ ᱡᱟᱦᱟᱸ ᱨᱮ ᱱᱟᱦᱟᱜ ᱧᱟᱯᱟᱢ ᱞᱮ ᱢᱮᱱ ᱟᱠᱟᱫ, ᱚᱸᱰᱮ ᱱᱟᱦᱟᱜ ᱠᱟᱨᱤᱵᱟᱱ 10-15 ᱢᱤᱱᱤᱴ ᱜᱟᱱ ᱱᱟᱦᱟᱜ ᱚᱸᱰᱮ ᱥᱮᱴᱮᱨᱚᱜ ᱛᱮ ᱞᱟᱜᱟᱜᱼᱟ᱾ ᱛᱚ ᱚᱸᱰᱮ ᱜᱮ ᱱᱟᱦᱟᱜ ᱪᱟᱞᱟᱣ ᱦᱩᱭᱩᱜ ᱠᱟᱱᱟ ᱟᱹᱠᱤᱱ ᱴᱷᱮᱱ᱾ ᱛᱚ ᱯᱷᱟᱭᱱᱟᱞᱤ ᱱᱚᱜᱼᱚᱭ ᱱᱟᱦᱟᱜ ᱵᱟᱨᱭᱟ ᱴᱤᱠᱤᱴ ᱯᱮ ᱧᱮᱞ ᱫᱟᱲᱮᱭᱟᱜ ᱠᱟᱱᱟ, ᱮᱱᱟᱝ ᱢᱤᱫᱴᱤᱡ ᱴᱤᱠᱤᱴ ᱛᱟᱦᱮᱸ ᱠᱟᱱᱟ ᱟᱨ ᱱᱤᱛᱚᱜ ᱵᱟᱨᱭᱟ ᱮᱱᱟ ᱱᱟᱦᱟᱜ᱾ ᱟᱨ ᱱᱚᱣᱟ ᱵᱟᱨᱭᱟ ᱴᱤᱠᱤᱴ ᱨᱮᱭᱟᱜ ᱢᱮᱱ ᱨᱤᱡᱚᱱ ᱫᱚ ᱦᱩᱭᱩᱜ ᱠᱟᱱᱟ ᱱᱟᱦᱟᱜ, ᱡᱟᱦᱟᱸ ᱞᱮᱠᱟ ᱤᱧᱤᱧ ᱛᱤᱨᱩᱯᱚᱛᱤ ᱠᱷᱚᱱ ᱱᱚᱣᱟ ᱦᱤᱡᱩᱜ ᱠᱟᱱ ᱛᱟᱦᱮᱱᱤᱧ, ᱛᱚ ᱢᱟᱱᱮ ᱤᱧ ᱵᱟᱹᱧ ᱵᱟᱰᱟᱭ ᱞᱮᱫ ᱛᱟᱦᱮᱱ ᱱᱚᱣᱟ ᱠᱤ ᱚᱠᱟ ᱫᱷᱟᱹᱵᱤᱡ ᱜᱟᱹᱰᱤ ᱱᱟᱦᱟᱜ ᱪᱟᱞᱟᱜ ᱠᱟᱱᱟ, ᱩᱱᱟᱹᱜ ᱴᱷᱤᱠ ᱛᱮ ᱵᱟᱹᱧ ᱧᱮᱞ ᱞᱮᱫ ᱛᱟᱦᱮᱱᱚᱜ᱾ ᱛᱚ ᱚᱱᱟ ᱨᱮᱜᱮ ᱱᱟᱦᱟᱜ ᱩᱱᱟᱹᱜ ᱵᱟᱹᱧ ᱴᱷᱤᱠᱟᱹ ᱫᱟᱲᱮᱭᱟᱜ ᱛᱮ ᱱᱚᱣᱟ ᱵᱟᱨᱭᱟ ᱴᱤᱠᱤᱴ ᱯᱟᱲᱟᱣ ᱦᱩᱭᱟᱫ ᱛᱤᱧᱟ᱾ ᱟᱨ ᱢᱮᱱ ᱠᱟᱨᱚᱱ ᱫᱚ ᱢᱤᱫᱴᱤᱡ ᱫᱚ ᱱᱟᱦᱟᱜ ᱴᱤᱴᱤ ᱠᱚ ᱥᱟᱵ ᱠᱤᱫᱤᱧᱟ, ᱚᱱᱟ ᱯᱚᱨᱮ ᱱᱟᱦᱟᱜ ᱚᱱᱟ ᱯᱷᱟᱭᱤᱱ ᱴᱤᱠᱤᱴ ᱦᱩᱭᱮᱱᱟ᱾ ᱟᱨ ᱱᱚᱣᱟ ᱵᱟᱹᱧ ᱵᱟᱰᱟᱭ ᱞᱮᱫ ᱛᱟᱦᱮᱱ ᱠᱤ ᱱᱚᱣᱟ ᱴᱨᱮᱱ ᱱᱟᱦᱟᱜ ᱚᱠᱟ ᱠᱷᱚᱱ ᱚᱠᱟ ᱫᱷᱟᱹᱵᱤᱡ ᱪᱟᱞᱟᱜ ᱠᱟᱱᱟ᱾ ᱤᱧ ᱢᱮᱱᱮᱫ ᱟᱹᱧ ᱛᱤᱨᱩᱯᱚᱛᱤ ᱠᱷᱚᱱ ᱯᱮᱨᱟᱢᱵᱩᱨ ᱫᱷᱟᱹᱵᱤᱡ ᱜᱮ ᱯᱟᱞᱮᱱ ᱪᱟᱞᱟᱜ ᱠᱟᱱᱟ, ᱚᱱᱟᱛᱮ ᱯᱮᱨᱟᱢᱵᱩᱨ ᱫᱷᱟᱹᱵᱤᱡ ᱜᱮ ᱱᱟᱦᱟᱜ ᱤᱧ ᱴᱤᱠᱤᱴ ᱠᱮᱜᱼᱟ᱾ ᱟᱨ ᱮᱠᱪᱩᱭᱮᱞᱤ ᱱᱚᱣᱟ ᱫᱚ ᱱᱟᱦᱟᱜ ᱧᱮᱞ ᱠᱮᱜ ᱟᱹᱧ ᱛᱟᱭᱚᱢ ᱛᱮ ᱴᱨᱮᱱ ᱨᱮ ᱦᱤᱡᱩᱜ ᱦᱤᱡᱩᱜ ᱛᱮᱜᱮ, ᱢᱟᱱᱮ ᱛᱤᱨᱩᱯᱚᱛᱤ ᱠᱷᱚᱱ ᱪᱮᱱᱱᱟᱭ ᱥᱮᱱᱴᱨᱟᱞ ᱫᱷᱟᱹᱵᱤᱡ ᱜᱮ ᱱᱟᱦᱟᱜ ᱦᱤᱡᱩᱜ ᱠᱟᱱᱟ᱾ ᱛᱚ ᱚᱱᱟᱛᱮ ᱛᱟᱭᱚᱢ ᱤᱧ ᱢᱮᱱ ᱠᱮᱜᱼᱟ ᱡᱮ ᱵᱟᱝᱟ, ᱵᱟᱠᱚ ᱥᱟᱵᱤᱧᱟ ᱯᱟᱞᱮᱱ, ᱥᱮᱱᱴᱨᱟᱞ ᱫᱷᱟᱹᱵᱤᱡ ᱜᱤᱧ ᱪᱟᱞᱟᱜᱼᱟ᱾ ᱟᱨ ᱚᱱᱮ ᱛᱟᱞᱟᱨᱮ ᱱᱟᱦᱟᱜ ᱵᱷᱤᱰᱤᱭᱳᱧ ᱵᱮᱱᱟᱣ ᱧᱚᱜ ᱞᱮᱫ ᱜᱮᱭᱟ ᱛᱟᱦᱮᱱ ᱡᱮ ᱧᱮᱞᱮᱫᱼᱟ ᱵᱚᱱ ᱪᱮᱫ ᱞᱮᱠᱟ ᱦᱩᱭᱩᱜ ᱠᱟᱱᱟ ᱱᱟᱦᱟᱜ᱾ ᱛᱚ ᱞᱟᱥᱴ ᱨᱮ ᱱᱚᱜᱼᱚᱭ ᱦᱮᱡ ᱦᱮᱡ ᱛᱮᱜᱮ ᱱᱟᱦᱟᱜ ᱱᱚᱣᱟ ᱡᱟᱦᱟᱸ ᱨᱮ ᱟᱬᱜᱚ ᱠᱟᱛᱮ ᱱᱟᱦᱟᱜ ᱪᱮᱠᱤᱝ ᱯᱚᱭᱮᱱᱴ ᱨᱮᱠᱚ ᱥᱟᱵ ᱠᱤᱫᱤᱧᱟ ᱟᱨ 250 ᱴᱟᱠᱟ ᱱᱟᱦᱟᱜ ᱯᱷᱟᱭᱤᱱ ᱮᱢ ᱦᱩᱭᱱᱟ ᱱᱟᱦᱟᱜ, 260 ᱨᱩᱯᱤᱭᱟ᱾ ᱛᱚ ᱡᱟᱦᱟᱸᱭ ᱠᱚ ᱱᱚᱝᱠᱟ ᱜᱮᱯᱮ ᱴᱨᱟᱵᱷᱮᱞᱟ, ᱛᱚ ᱡᱟᱦᱟᱸ ᱛᱤᱱᱟᱹᱜ ᱱᱟᱦᱟᱜ ᱯᱮ ᱴᱨᱟᱵᱷᱮᱞ ᱠᱷᱟᱱ ᱡᱟᱦᱟᱸ ᱥᱮᱫ, ᱦᱳᱭ, ᱟᱫᱷᱟ ᱯᱩᱭᱥᱟᱹ ᱮᱢ ᱠᱟᱛᱮ ᱪᱮ ᱟᱫᱷᱟ ᱨᱮᱭᱟᱜ ᱴᱤᱠᱤᱴ ᱠᱟᱛᱮ, ᱢᱟᱱᱮ ᱦᱟᱸᱰᱮ ᱦᱟᱱᱛᱮ ᱫᱷᱟᱹᱵᱤᱡ ᱟᱞᱚ ᱯᱮ ᱪᱟᱞᱟᱜᱼᱟ᱾ ᱡᱟᱦᱟᱸ ᱫᱷᱟᱹᱵᱤᱡ ᱟᱯᱮ ᱯᱮ ᱪᱟᱞᱟᱜᱼᱟ, ᱚᱸᱰᱮ ᱫᱷᱟᱹᱵᱤᱡ ᱜᱮ ᱯᱩᱨᱟᱹ ᱯᱷᱩᱞ ᱴᱤᱠᱤᱴ ᱠᱟᱜ ᱯᱮ, ᱛᱚᱵᱮ ᱡᱮ ᱟᱯᱮ ᱴᱨᱟᱵᱷᱮᱞ ᱯᱮ᱾ ᱯᱷᱟᱭᱱᱟᱞᱤ ᱱᱤᱛᱚᱜ ᱱᱟᱦᱟᱜ ᱤᱧ ᱮᱱᱟᱝ ᱠᱷᱚᱱ ᱡᱟᱦᱟᱸ ᱡᱟᱭᱜᱟ ᱨᱮ ᱱᱟᱦᱟᱜ ᱥᱮᱴᱮᱨᱤᱧ ᱢᱮᱱ ᱟᱠᱟᱫᱼᱟ ᱱᱟᱦᱟᱜ, ᱚᱸᱰᱮ ᱱᱟᱦᱟᱜ ᱤᱧ ᱥᱮᱴᱮᱨᱮᱱᱟ᱾ ᱢᱮᱱᱫᱚ ᱛᱮᱦᱮᱧ ᱤᱧ ᱥᱮᱴᱮᱨ ᱟᱠᱟᱱᱟ, ᱢᱮᱱᱫᱚ ᱪᱮᱱᱱᱟᱭ ᱨᱮᱭᱟᱜ, ᱢᱮᱱᱫᱚ ᱵᱤᱪ ᱱᱟᱦᱟᱜ, ᱢᱮᱨᱤᱱᱟ ᱵᱤᱪ ᱱᱟᱦᱟᱜ, ᱚᱸᱰᱮ ᱜᱤᱧ ᱥᱮᱴᱮᱨ ᱟᱠᱟᱱᱟ᱾ ᱟᱨ ᱵᱟᱹᱵᱩ ᱛᱟᱹᱠᱤᱱ ᱱᱚᱸᱰᱮ ᱜᱮ ᱱᱟᱦᱟᱜ ᱢᱮᱱᱟᱜ ᱠᱤᱱᱟ, ᱮᱱᱟᱝ ᱠᱷᱚᱱᱤᱧ ᱛᱟᱺᱜᱤ ᱦᱚᱪᱚ ᱟᱠᱟᱫ ᱠᱤᱱᱟ᱾ ᱟᱨ ᱤᱧᱟᱹᱜ ᱵᱮᱠ ᱥᱟᱭᱤᱰ ᱨᱮᱯᱮ ᱧᱮᱞ ᱫᱟᱲᱮᱭᱟᱜ ᱠᱟᱱᱟ, ᱯᱩᱨᱟᱹ ᱵᱷᱤᱲ ᱜᱮ, ᱯᱩᱨᱟᱹ ᱠᱨᱟᱣᱩᱰ, ᱯᱩᱨᱟᱹ ᱵᱷᱤᱲ ᱠᱟᱱᱟ᱾ ᱟᱨ ᱱᱚᱣᱟ ᱯᱟᱥᱴᱟ ᱱᱟᱦᱟᱜ ᱵᱟᱨᱭᱟ, ᱱᱚᱣᱟ ᱯᱟᱥᱴᱟ ᱚᱱᱟ ᱵᱤᱪ ᱥᱩᱨ ᱨᱮ ᱫᱚ ᱴᱷᱚ ᱯᱟᱨᱠ ᱱᱟᱦᱟᱜ ᱢᱮᱱᱟᱜᱼᱟ, ᱚᱸᱰᱮ ᱵᱚ ᱪᱟᱞᱟᱜᱼᱟ᱾ ᱟᱨ ᱱᱚᱜᱼᱚ ᱱᱚᱰᱮ ᱦᱚᱲ ᱠᱚ ᱵᱮᱱᱟᱣ ᱟᱠᱟᱫ ᱠᱚᱣᱟ, ᱱᱚᱜᱼᱚᱭ ᱱᱚᱝᱠᱟ ᱟᱹᱰᱤ ᱡᱷᱟᱹᱞ ᱱᱟᱦᱟᱜ ᱠᱤᱪᱷᱩ ᱫᱚᱧ ᱥᱮᱴᱮᱨ ᱤᱫᱤᱭᱮᱱᱟ ᱱᱟᱦᱟᱜ᱾ ᱟᱨ ᱯᱩᱨᱟᱹ ᱵᱟᱹᱞᱩ ᱜᱮᱭᱟ, ᱯᱩᱨᱟᱹ ᱦᱟᱸᱰᱮ ᱩᱱᱟᱹᱜ ᱡᱷᱟᱹᱞ, ᱢᱚᱴᱟᱢᱩᱴᱤ 700, 600, 700 ᱢᱤᱴᱟᱨ ᱜᱟᱱ ᱫᱚ ᱦᱩᱭᱩᱜᱼᱟ ᱥᱟᱺᱜᱤᱧ ᱦᱟᱸᱜ᱾ ᱵᱟᱹᱞᱩ ᱯᱩᱨᱟᱹ ᱤᱭᱟᱹ ᱜᱮᱭᱟ, ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱴᱟᱵᱟᱥ ᱠᱩᱵᱩᱥ, ᱴᱟᱵᱟᱥ ᱴᱩᱵᱩᱥ, ᱛᱟᱲᱟᱢ ᱜᱮ ᱵᱟᱭ ᱛᱟᱲᱟᱢᱚᱜ ᱠᱟᱱᱟ᱾ ᱪᱟᱸᱫᱚ ᱦᱟᱹᱥᱩᱨ ᱦᱩᱭᱩᱜ ᱠᱟᱱᱟ, ᱤᱱᱟᱹ ᱤᱱᱟᱹ ᱤᱭᱟᱹ ᱨᱮ ᱢᱮᱱᱟᱭᱟ᱾ ᱟᱨ ᱦᱟᱸᱰᱮ ᱠᱷᱚᱱ ᱜᱮ ᱡᱟᱦᱟᱸ ᱛᱤᱱᱟᱹᱜ ᱡᱷᱟᱹᱞ ᱱᱟᱦᱟᱜ ᱤᱧ ᱦᱮᱡ ᱮᱱᱟ, ᱵᱟᱹᱞᱩ ᱟᱨ ᱵᱟᱹᱞᱩ ᱜᱮ, ᱢᱟᱱᱮ ᱢᱮᱱ ᱨᱳᱰ ᱠᱷᱚᱱ ᱱᱚᱛᱮ ᱫᱚ ᱵᱟᱹᱞᱩ ᱜᱮᱭᱟ᱾ ᱟᱨ ᱥᱟᱫᱚᱢ ᱯᱮ ᱧᱮᱞ ᱫᱟᱲᱮᱭᱟᱠᱚ ᱠᱟᱱᱟ, ᱱᱚᱰᱮ ᱫᱚ ᱢᱟᱲᱟᱝ ᱫᱷᱟᱣ ᱦᱚᱸᱧ ᱫᱮᱠᱷᱟᱣᱟᱫ ᱯᱮᱭᱟ, ᱥᱟᱫᱚᱢ ᱟᱹᱰᱤ ᱡᱟᱹᱥᱛᱤ ᱜᱮ ᱢᱮᱱᱟᱜ ᱠᱚᱣᱟ, ᱢᱟᱱᱮ ᱫᱮᱡᱚᱜ ᱟᱠᱚ ᱱᱚᱰᱮ ᱫᱚ ᱤᱱᱡᱚᱭ ᱵᱟᱠᱷᱨᱟ ᱜᱮ, ᱟᱠᱚ ᱟᱠᱚᱣᱟᱜ ᱦᱤᱥᱟᱹᱵ ᱛᱮ ᱛᱤᱱᱟᱹᱜ ᱛᱤᱱᱟᱹᱜ ᱪᱚ ᱱᱟᱦᱟᱜ ᱠᱚᱥᱴᱞᱤ ᱠᱚ ᱦᱟᱛᱟᱣᱟ᱾ ᱥᱟᱫᱚᱢ ᱱᱚᱢᱵᱚᱨ ᱟᱠᱟᱫ ᱠᱚᱣᱟ ᱠᱚ, ᱯᱩᱸᱰ ᱥᱟᱫᱚᱢ᱾ ᱟᱨ ᱛᱮᱦᱮᱧ ᱫᱚ ᱱᱟᱦᱟᱜ ᱥᱟᱱᱰᱮ ᱠᱟᱱᱟ, ᱚᱱᱟᱛᱮ ᱛᱮᱦᱮᱧ ᱫᱚ ᱯᱩᱨᱟᱹ ᱵᱷᱤᱲ ᱵᱷᱟᱲ ᱜᱮᱭᱟ᱾ ᱥᱟᱱᱰᱮ ᱦᱤᱞᱳᱜ ᱫᱚ ᱯᱩᱨᱟᱹ ᱵᱷᱤᱲ ᱵᱷᱟᱲ ᱜᱮ ᱦᱩᱭᱩᱜᱼᱟ, ᱯᱨᱚᱛᱮᱠ ᱥᱟᱱᱰᱮ ᱠᱮ ᱥᱟᱱᱰᱮ᱾ ᱛᱚ ᱚᱱᱟ ᱪᱮᱫᱟᱜ ᱧᱮᱞ ᱡᱚᱝ ᱨᱮ ᱤᱱᱴᱟᱨᱮᱥᱴ ᱵᱩᱡᱷᱟᱹᱜᱼᱟ᱾ ᱟᱨ ᱢᱟᱲᱟᱝ ᱫᱷᱟᱣ ᱫᱚ ᱚᱱᱠᱟ ᱮᱴᱟᱜ ᱫᱤᱱ ᱦᱮᱡ ᱦᱩᱭ ᱞᱮᱱᱟ ᱪᱮ ᱛᱟᱦᱮᱱᱚᱜ, ᱥᱟᱱᱰᱮ ᱫᱤᱱ ᱫᱚ ᱵᱟᱝᱟ, ᱚᱱᱟᱛᱮ ᱩᱱᱟᱹᱜ ᱡᱟᱹᱥᱛᱤ ᱨᱟᱹᱥᱠᱟᱹ ᱵᱟᱭ ᱵᱩᱡᱷᱟᱹᱜ ᱠᱟᱱ ᱛᱟᱦᱮᱸᱫ᱾ ᱱᱤᱛᱚᱜ ᱫᱚ ᱥᱮᱴᱮᱨ ᱮᱱᱟ ᱵᱚ ᱟᱵᱚᱣᱟᱜ ᱚᱜᱚᱢ ᱫᱚᱨᱭᱟ ᱥᱤ ᱵᱤᱪ, ᱢᱮᱨᱤᱱᱟ ᱥᱤ ᱵᱤᱪ ᱛᱮ ᱱᱟᱦᱟᱜ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱵᱚ, ᱯᱩᱨᱟᱹ ᱯᱟᱛᱟ ᱞᱟᱜᱟᱣ ᱟᱠᱟᱱᱟ, ᱯᱩᱨᱟᱹ ᱵᱷᱤᱲ ᱧᱮᱞ ᱫᱟᱲᱮᱭᱟᱜ ᱠᱟᱱᱟ ᱵᱚ᱾ ᱟᱨ ᱫᱟᱜ ᱧᱮᱞᱮᱫᱼᱟ ᱵᱚ ᱪᱮᱫ ᱞᱮᱠᱟ ᱦᱮᱞᱠᱟᱜ ᱠᱟᱱᱟ, ᱟᱨ ᱥᱟᱫᱚᱢ ᱱᱚᱛᱮ ᱠᱚ ᱟᱹᱜᱩᱭᱮᱫ ᱠᱟᱱᱟ᱾ ᱟᱨ ᱫᱮᱞᱟ ᱵᱚᱱ ᱚᱠᱟ ᱥᱮᱫ ᱨᱮ ᱢᱮᱱᱟᱜ ᱠᱤᱱᱟ ᱠᱟᱹᱴᱤᱡ ᱵᱚ ᱯᱷᱳᱱ ᱞᱮᱠᱤᱱ ᱜᱮ ᱱᱟᱦᱟᱜ, ᱯᱷᱳᱱ ᱛᱮᱵᱚᱱ ᱧᱟᱯᱟᱢᱟ, ᱤᱱᱟᱹ ᱯᱚᱨᱮ ᱤᱱᱡᱚᱭᱟᱵᱚᱱ ᱦᱟᱸᱜ᱾ ᱫᱮᱞᱟ ᱵᱚᱱ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱹᱧ ᱠᱟᱱᱟ ᱱᱟᱦᱟᱜ ᱱᱚᱣᱟ ᱯᱟᱹᱪᱷᱞᱟᱹ ᱨᱮ᱾ ᱛᱚ ᱱᱩᱭ ᱫᱚ ᱱᱟᱦᱟᱜ ᱢᱚᱦᱟᱛᱢᱟ ᱜᱟᱱᱫᱷᱤ ᱵᱮᱱᱟᱣ ᱠᱟᱱᱟᱭ ᱱᱟᱦᱟᱜ ᱯᱟᱞᱮᱱ, ᱟᱡᱟᱜ ᱢᱩᱴᱷᱟᱹᱱ ᱞᱮᱠᱟᱜᱮ᱾ ᱛᱚ ᱱᱩᱭ ᱫᱚ ᱱᱟᱦᱟᱜ ᱧᱮᱞᱮ ᱠᱟᱱᱟ ᱯᱮ ᱵᱮᱱᱟᱣᱤᱡ ᱞᱮᱠᱟ ᱱᱟᱦᱟᱜ, ᱛᱚ ᱵᱮᱱᱟᱣᱤᱡ ᱫᱚ ᱵᱟᱝ ᱠᱟᱱᱟ, ᱯᱩᱨᱟᱹ ᱨᱤᱭᱮᱞ ᱠᱟᱱᱟᱭ ᱱᱩᱭ ᱫᱚ ᱱᱟᱦᱟᱜ᱾ ᱛᱚ ᱨᱤᱯᱤᱫ ᱡᱟᱹᱯᱤᱫᱮᱫ ᱜᱮᱭᱟᱭ ᱱᱟᱦᱟᱜ᱾ ᱟᱨ ᱥᱟᱢᱱᱮ ᱠᱷᱚᱱᱤᱧ ᱧᱮᱞ ᱦᱚᱪᱚ ᱯᱮᱭᱟ ᱱᱟᱦᱟᱜ, ᱫᱮᱞᱟ ᱠᱟᱹᱡ ᱫᱷᱟᱨᱟ ᱱᱟᱛᱮ᱾ ᱱᱚᱜᱼᱚᱭ ᱧᱮᱞᱮ ᱯᱮ ᱢᱟ ᱪᱮᱫ ᱞᱮᱠᱟ ᱧᱮᱞᱚᱜ ᱠᱟᱱᱟ᱾ ᱟᱨ ᱯᱷᱳᱴᱳ ᱥᱩᱴᱚᱜ ᱠᱟᱱᱟ ᱠᱚ ᱠᱤᱪᱷᱩ ᱜᱟᱱ ᱦᱚᱲ ᱱᱚᱰᱮ, ᱧᱮᱞᱮ ᱯᱮ᱾ ᱳ ᱵᱷᱟᱭ, ᱟᱨ ᱱᱚᱛᱮ ᱦᱚᱲ ᱠᱚ ᱯᱩᱨᱟᱹ ᱠᱚ ᱯᱷᱳᱴᱳ ᱥᱩᱴᱚᱜ ᱠᱟᱱᱟ ᱛᱟᱦᱮᱸᱫ ᱱᱩᱭ ᱥᱟᱞᱟᱜ᱾ ᱟᱨ ᱡᱷᱟᱱᱰᱟ ᱥᱟᱵ ᱠᱟᱛᱮ ᱢᱮᱱᱟᱭ, ᱯᱩᱨᱟᱹ ᱥᱮᱞᱩᱴ ᱮᱫᱼᱟ ᱠᱚ ᱦᱚᱲ ᱠᱚ, ᱯᱩᱨᱟᱹ ᱤᱱᱡᱚᱭᱮᱫᱼᱟ ᱠᱚ᱾ ᱟᱨ ᱫᱮᱞᱟ ᱵᱚᱱ, ᱠᱤᱪᱷᱩ ᱜᱟᱱ ᱱᱚᱰᱮ ᱫᱟᱱ ᱱᱟᱦᱟᱜ ᱠᱚ ᱮᱢᱟᱭ ᱠᱟᱱᱟ, ᱚᱱᱮ ᱚᱱᱟ ᱤᱭᱟᱹ ᱨᱮ, ᱰᱟᱵᱵᱟ ᱨᱮ ᱠᱤᱪᱷᱩ ᱜᱟᱱ ᱯᱩᱭᱥᱟᱹ ᱠᱚ ᱮᱢᱟᱭ ᱠᱟᱱᱟ᱾ ᱟᱨ ᱱᱚᱣᱟ ᱞᱟᱹᱜᱤᱫ ᱛᱮ ᱵᱷᱟᱹᱭ ᱢᱮᱦᱱᱚᱛᱮᱜᱼᱟᱭ, ᱟᱹᱰᱤ ᱱᱟᱯᱟᱭ᱾ ᱟᱵᱚ ᱫᱚ ᱤᱱᱟᱹᱜ ᱜᱮᱵᱚ ᱧᱮᱞᱮᱭᱟ᱾ ᱱᱩᱠᱩ ᱯᱩᱨᱟᱹ ᱯᱷᱳᱴᱳ ᱥᱩᱴ ᱨᱮ ᱢᱮᱱᱟᱜ ᱠᱚᱣᱟ, ᱱᱩᱠᱩ ᱟᱠᱚᱣᱟᱜ ᱥᱤᱱᱮᱢᱮᱴᱤᱠ ᱥᱚᱴ ᱠᱚ ᱦᱟᱛᱟᱣᱮᱫᱼᱟ ᱱᱚᱰᱮ᱾ ᱳ ᱵᱷᱟᱭ, ᱜᱟᱡᱟᱵ᱾ ᱛᱚ ᱫᱮᱞᱟ, ᱤᱧ ᱱᱤᱛᱚᱜ ᱫᱷᱟᱹᱵᱤᱡ ᱛᱮᱦᱚᱸ ᱱᱟᱦᱟᱜ ᱟᱹᱣᱨᱤᱧ ᱧᱟᱢ ᱠᱤᱱ ᱜᱮᱭᱟ ᱩᱱᱠᱤᱱ ᱟᱵᱚᱨᱮᱱ ᱵᱟᱹᱵᱩ ᱛᱟᱹᱠᱤᱱ ᱦᱟᱸᱜ᱾ ᱟᱨ ᱱᱤᱛᱚᱜ ᱱᱟᱦᱟᱜ ᱟᱹᱣᱨᱤ ᱞᱮ ᱧᱟᱯᱟᱢ ᱜᱮᱭᱟ, ᱟᱹᱰᱤ ᱜᱟᱱ ᱵᱮᱲᱟ ᱠᱚ ᱦᱩᱭ ᱤᱫᱤᱭᱮᱱᱟ᱾ ᱟᱨ ᱤᱧ ᱥᱩᱨ ᱨᱮ ᱯᱟᱹᱪᱷᱞᱟᱹ ᱯᱟᱥᱴᱟ ᱨᱮᱯᱮ ᱧᱮᱞ ᱫᱟᱲᱮᱭᱟᱜ ᱠᱟᱱᱟ ᱱᱚᱰᱮ, ᱡᱟᱦᱟᱸ ᱫᱚ ᱡᱚᱱᱚᱲᱟ ᱛᱮ ᱱᱟᱦᱟᱜ ᱯᱩᱨᱟᱹ ᱤᱭᱟᱹ ᱠᱚ ᱵᱮᱱᱟᱣ ᱟᱠᱟᱫᱼᱟ, ᱯᱩᱨᱟᱹ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ, ᱯᱩᱨᱟᱹ ᱛᱟᱡᱟ ᱠᱚ ᱵᱮᱱᱟᱣ ᱠᱟᱜᱼᱟ ᱱᱚᱰᱮ ᱱᱟᱦᱟᱜ ᱡᱚᱱᱚᱲᱟ ᱚᱱᱟ ᱩᱨ ᱠᱟᱛᱮ ᱱᱟᱦᱟᱜ᱾ ᱟᱨ ᱱᱚᱰᱮ ᱫᱚᱠᱟᱱ ᱠᱟᱱᱟ ᱡᱚᱱᱚᱲᱟ ᱨᱮᱭᱟᱜ, ᱢᱮᱱᱫᱚ ᱱᱚᱰᱮ ᱨᱟᱯᱟᱜ ᱟᱛᱮ ᱤᱥᱤᱱ ᱟᱛᱮ ᱱᱟᱦᱟᱜ ᱠᱚ ᱠᱷᱟᱣᱟᱭᱮᱫ ᱠᱚᱣᱟ ᱱᱟᱦᱟᱜ᱾ ᱛᱤᱱᱟᱹᱜ ᱠᱟᱛᱮ ᱪᱚ ᱯᱨᱟᱭᱤᱥ ᱵᱟᱵᱚ ᱢᱮᱱ ᱠᱮᱭᱟ᱾ ᱟᱨ ᱫᱷᱟᱨᱮ ᱫᱷᱟᱨᱮ ᱛᱮ ᱜᱚᱴᱟ ᱠᱚ ᱟᱠᱟ ᱟᱠᱟ ᱩᱨ ᱡᱩᱛ ᱠᱟᱛᱮ, ᱧᱮᱞ ᱫᱟᱲᱮᱭᱟᱜ ᱠᱟᱱᱟ ᱯᱮ, ᱢᱚᱥᱛ ᱜᱮ ᱧᱮᱞᱚᱜ ᱠᱟᱱᱟ᱾ ᱟᱨ ᱱᱟᱦᱟᱜ ᱱᱚᱣᱟ ᱯᱟᱥᱴᱟ ᱫᱚ ᱧᱮᱞ ᱫᱟᱲᱮᱭᱟᱜ ᱠᱟᱱᱟ ᱯᱮ ᱱᱟᱦᱟᱜ ᱵᱷᱤᱭᱩ ᱮᱨᱤᱭᱟ ᱱᱟᱦᱟᱜ, ᱡᱟᱦᱟᱸ ᱫᱚ ᱫᱚᱨᱭᱟ ᱱᱟᱦᱟᱜ, ᱯᱟᱹᱪᱷᱞᱟᱹ ᱯᱟᱥᱴᱟ ᱫᱚ ᱫᱚᱨᱭᱟ᱾ ᱟᱨ ᱪᱟᱸᱫᱚ ᱯᱩᱨᱟᱹ ᱦᱟᱹᱥᱩᱨ ᱤᱫᱤᱜ ᱠᱟᱱᱟ, ᱦᱟᱱᱛᱮ ᱯᱮ ᱧᱮᱞ ᱫᱟᱲᱮᱭᱟᱜ ᱠᱟᱱᱟ, ᱯᱩᱨᱟᱹ ᱦᱟᱹᱥᱩᱨ ᱤᱫᱤᱜ ᱠᱟᱱᱟ, ᱧᱩᱛ ᱤᱫᱤᱜ ᱠᱟᱱᱟ᱾ ᱦᱮᱸ, ᱱᱚᱝᱠᱟ ᱯᱮ ᱧᱮᱞ ᱫᱟᱲᱮᱭᱟᱜ ᱠᱟᱱᱟ ᱱᱚᱰᱮᱱᱟᱜ ᱱᱟᱦᱟᱜ ᱡᱚᱱᱰᱨᱟ, ᱡᱚᱱᱚᱲᱟ ᱱᱚᱰᱮ ᱨᱟᱯᱟᱜᱮᱜᱼᱟ ᱠᱚ, ᱨᱟᱯᱟᱜ ᱟᱛᱮ ᱤᱥᱤᱱ ᱟᱛᱮ ᱠᱚ ᱠᱷᱟᱣᱟᱭᱮᱫ ᱠᱚᱣᱟ᱾ ᱟᱨ ᱪᱮᱫ ᱞᱮᱠᱟ ᱯᱨᱟᱭᱤᱥ ᱱᱟᱦᱟᱜ ᱚᱱᱟ ᱫᱚ ᱵᱟᱵᱚ ᱵᱟᱰᱟᱭᱟ ᱱᱟᱦᱟᱜ, ᱵᱟᱵᱚ ᱠᱩᱞᱤ ᱠᱚᱣᱟ, ᱡᱚᱢ ᱵᱟᱵᱚ ᱡᱚᱢᱟ ᱱᱟᱦᱟᱜ ᱛᱮᱦᱮᱧ ᱫᱚ ᱯᱟᱞᱮᱱᱚᱜ᱾ ᱟᱨ ᱴᱷᱤᱠ ᱜᱮᱭᱟ, ᱱᱤᱛᱚᱜ ᱤᱧ ᱢᱮᱱ ᱟᱠᱟᱫ ᱠᱤᱱᱟ ᱱᱚᱣᱟ ᱢᱩᱪᱟᱹᱫ ᱥᱮᱫ ᱦᱤᱡᱩᱜ ᱵᱤᱱ, ᱤᱧ ᱢᱩᱪᱟᱹᱫ ᱫᱷᱟᱨᱟ ᱨᱮ ᱢᱤᱱᱟᱹᱧᱟ ᱱᱟᱦᱟᱜ᱾ ᱦᱟᱱᱮ ᱦᱟᱱᱟ ᱴᱟᱣᱟᱨ ᱧᱮᱞᱚᱜ ᱠᱟᱱᱟ ᱪᱮ ᱦᱟᱱᱟ ᱤᱧ ᱠᱷᱚᱱᱟᱜ ᱯᱟᱹᱪᱷᱞᱟᱹ ᱨᱮ, ᱚᱱᱟ ᱴᱟᱣᱟᱨ ᱥᱮᱫ ᱫᱷᱟᱨᱟ ᱦᱤᱡᱩᱜ ᱤᱧ ᱢᱮᱱ ᱟᱠᱟᱫ ᱠᱤᱱᱟ᱾ ᱟᱨ ᱢᱮᱱ ᱟᱠᱟᱫ ᱠᱤᱱ ᱱᱚᱜᱼᱚᱭ ᱱᱚᱣᱟ ᱱᱟᱦᱟᱜ ᱫᱚᱨᱭᱟ ᱫᱷᱟᱨᱮ ᱠᱟᱹᱛᱷᱤ ᱟᱲᱮ ᱫᱷᱟᱨᱟ ᱱᱟᱦᱟᱜ, ᱱᱚᱛᱮ ᱠᱟᱹᱛᱷᱤ ᱟᱲᱮ ᱫᱷᱟᱨᱟ ᱜᱮ, ᱤᱱᱟᱹ ᱫᱷᱟᱨᱟ ᱨᱮ ᱢᱤᱱᱟᱹᱧᱟ᱾ ᱫᱟᱜ ᱦᱤᱡᱩᱜ ᱠᱟᱱᱟ, ᱧᱮᱞ ᱠᱮᱫ ᱠᱟᱱᱟ ᱯᱮ, ᱯᱩᱨᱟᱹ ᱥᱩᱨ ᱦᱤᱡᱩᱜ ᱠᱟᱱᱟ ᱱᱚᱰᱮ᱾ ᱡᱚᱛᱟ ᱵᱚ ᱦᱚᱨᱚᱜ ᱟᱠᱟᱫ ᱛᱮᱦᱮᱧ ᱫᱚ ᱫᱟᱜ ᱠᱚᱫᱚ ᱵᱟᱵᱚ ᱡᱚᱴᱮᱫ ᱵᱟᱲᱟᱭᱟ ᱱᱚᱰᱮᱱᱟᱜ ᱫᱚ᱾ ᱧᱩᱛᱩᱢ ᱞᱮᱠᱟ ᱠᱟᱹᱡ ᱫᱷᱟᱨᱟ ᱵᱚ ᱡᱚᱴᱮᱫ ᱧᱚᱜᱟ ᱱᱚᱜᱼᱚᱭ ᱱᱚᱰᱮ, ᱱᱚᱜᱼᱚᱭ, ᱱᱚᱜᱼᱚᱭ᱾ ᱠᱟᱹᱡ ᱫᱷᱟᱨᱟ ᱫᱟᱜ ᱦᱮᱡ ᱮᱱᱟ, ᱡᱚᱴᱮᱫ ᱧᱚᱜ ᱠᱮᱜᱼᱟ ᱵᱚ ᱱᱚᱰᱮ᱾ ᱦᱮᱡ ᱠᱟᱛᱮ ᱫᱟᱜ ᱵᱚ ᱡᱚᱴᱮᱫ ᱠᱮᱜᱼᱟ᱾ ᱜᱤᱫᱽᱨᱟᱹ ᱠᱚ ᱪᱮᱫ ᱞᱮᱠᱟ ᱠᱚ ᱯᱟᱭᱨᱟ ᱵᱟᱲᱟᱭ ᱠᱟᱱᱟ ᱢᱟ᱾ ᱫᱟᱜ ᱯᱩᱨᱟᱹ ᱤᱭᱟᱹ ᱦᱤᱡᱩᱜ ᱠᱟᱱᱟ, ᱪᱷᱤᱞᱠᱟᱹᱣ ᱦᱤᱡᱩᱜ ᱠᱟᱱᱟ ᱫᱟᱜ ᱱᱚᱛᱮ ᱯᱩᱨᱟᱹ ᱥᱩᱨ᱾ ᱟᱨ ᱵᱷᱤᱭᱩ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱧᱮᱞᱚᱜ ᱠᱟᱱᱟ᱾ ᱱᱤᱛᱚᱜ ᱫᱚ ᱯᱩᱨᱟᱹ ᱤᱭᱟᱹ ᱨᱮ ᱢᱤᱱᱟᱹᱧᱟ, ᱫᱚᱨᱭᱟ ᱯᱷᱮᱰ ᱩᱛᱟᱹᱨ ᱨᱮ ᱱᱟᱦᱟᱜ, ᱫᱟᱜ ᱥᱩᱨ ᱨᱮ᱾ ᱱᱚᱣᱟ ᱫᱚᱨᱭᱟ ᱫᱷᱟᱨᱮ ᱨᱮ ᱟᱵᱚᱣᱟᱜ ᱤᱭᱩᱴᱩᱵᱽ ᱪᱮᱱᱮᱞ ᱵᱚ ᱚᱞ ᱠᱟᱜᱼᱟ᱾ ᱱᱚᱰᱮ ᱵᱚ ᱚᱞᱟ LK M, LKM, LKM 2.0᱾ ᱱᱚᱜᱼᱚᱭ LKM 2.0᱾ ᱳ ᱵᱷᱟᱭ, ᱢᱟᱱᱮ ᱫᱟᱜ ᱛᱮ ᱤᱭᱟᱹᱭᱮᱱᱟ ᱛᱟᱵᱚ, ᱤᱬᱤᱡ ᱮᱱᱟ ᱫᱟᱜ ᱛᱮ᱾ ᱧᱮᱞᱮᱜᱼᱟ ᱵᱚᱱ᱾ ᱱᱚᱰᱮ ᱵᱚ ᱚᱞᱮᱜᱼᱟ ᱱᱟᱦᱟᱜ ᱫᱚᱦᱲᱟ᱾ LKM᱾ ᱳ ᱵᱷᱟᱭ, ᱫᱟᱜ ᱦᱮᱡ ᱮᱱᱟ, ᱦᱮᱡ ᱮᱱᱟ᱾ ᱵᱟᱭ ᱚᱞ ᱯᱩᱨᱟᱹᱣ ᱦᱚᱪᱚᱣᱟᱫ ᱵᱚᱱᱟ᱾ ᱰᱷᱮᱣ ᱢᱟ ᱰᱷᱮᱣ᱾ ᱱᱤᱛᱚᱜ ᱫᱚ ᱱᱟᱦᱟᱜ ᱱᱚᱜᱼᱚᱭ ᱱᱚᱝᱠᱟ ᱯᱩᱨᱟᱹ ᱟᱹᱭᱩᱵ ᱤᱫᱤᱜ ᱠᱟᱱᱟ ᱱᱟᱦᱟᱜ᱾ ᱟᱨ ᱱᱤᱛᱚᱜ ᱫᱚ ᱤᱱᱠᱟᱹ ᱜᱮ ᱵᱷᱤᱰᱤᱭᱳ ᱠᱚᱫᱚ ᱵᱚ ᱵᱮᱱᱟᱣᱟ ᱱᱟᱦᱟᱜ᱾ ᱱᱚᱰᱮ ᱧᱮᱞᱮᱫ ᱠᱚᱣᱟ ᱯᱮ, ᱜᱤᱫᱽᱨᱟᱹ ᱠᱚ ᱯᱩᱨᱟᱹ ᱠᱚ ᱩᱢᱩᱜ ᱠᱟᱱᱟ ᱠᱚ ᱱᱚᱜᱼᱚᱭ ᱱᱚᱝᱠᱟ᱾ ᱟᱨ ᱠᱩᱲᱤ ᱠᱚ ᱯᱩᱨᱟᱹ ᱢᱮᱱᱟᱜ ᱠᱚᱣᱟ, ᱯᱩᱨᱟᱹ ᱨᱟᱹᱥᱠᱟᱹ ᱜᱮ ᱠᱩᱲᱤ ᱠᱚ ᱢᱮᱱᱟᱜ ᱠᱚᱣᱟ, ᱠᱚᱲᱟ ᱠᱚ᱾ ᱟᱨ ᱫᱮᱞᱟ ᱩᱱᱠᱤᱱ ᱥᱟᱞᱟᱜ ᱵᱚᱱ ᱧᱟᱯᱟᱢ ᱞᱮᱱ ᱜᱮ᱾ ᱟᱨ ᱱᱤᱛᱚᱜ ᱫᱚ ᱦᱟᱸᱜ ᱵᱷᱤᱰᱤᱭᱳ ᱵᱮᱱᱟᱣ ᱫᱚ ᱤᱱᱟᱹᱜ ᱜᱮᱵᱚ ᱵᱮᱱᱟᱣᱟ᱾ ᱱᱚᱰᱮᱱᱟᱜ ᱟᱹᱰᱤ ᱜᱟᱱ ᱡᱟᱹᱥᱛᱤ ᱫᱚ ᱵᱟᱵᱚ ᱤᱱᱡᱚᱭ ᱫᱟᱲᱮᱭᱟᱫᱟ, ᱪᱮᱫᱟᱜ ᱥᱮ ᱟᱹᱰᱤ ᱞᱮᱴ ᱨᱮᱵᱚ ᱦᱮᱡ ᱞᱮᱱᱟ ᱛᱟᱦᱮᱸᱫ᱾ ᱛᱚ ᱯᱷᱟᱭᱱᱟᱞᱤ ᱱᱤᱛᱚᱜ ᱱᱟᱦᱟᱜ ᱱᱚᱜᱼᱚ ᱱᱚᱣᱟ ᱡᱚᱱᱰᱨᱟ ᱫᱚᱠᱟᱱ ᱞᱮ ᱦᱮᱡ ᱟᱠᱟᱱᱟ, ᱡᱚᱱᱰᱨᱟ ᱞᱮ ᱡᱚᱢᱮᱜᱼᱟ ᱱᱟᱦᱟᱜ᱾ ᱱᱚᱛᱮ ᱫᱮᱠᱷᱟ ᱧᱚᱜ ᱵᱤᱱ, ᱡᱚᱱᱰᱨᱟ ᱛᱟᱵᱚ ᱵᱟᱹᱛᱤ ᱢᱟᱨᱥᱟᱞ ᱨᱮ ᱧᱮᱞᱚᱜ ᱠᱟᱱᱟ ᱵᱚ ᱪᱮ ᱵᱟᱝ ᱜᱮ? ᱵᱟᱵᱚ ᱴᱷᱤᱠᱟᱹᱭᱮᱫᱼᱟ ᱱᱟᱦᱟᱜ ᱧᱮᱞᱚᱜ ᱠᱟᱱᱟᱞᱮ ᱪᱮ ᱵᱟᱝᱟ᱾ ᱟᱨ ᱟᱯᱮ ᱱᱚᱣᱟ ᱢᱟᱨᱥᱟᱞ ᱫᱷᱟᱨᱮᱧ ᱦᱮᱡ ᱞᱮᱱ ᱜᱮ᱾ ᱟᱨ ᱡᱚᱱᱰᱨᱟ ᱱᱟᱦᱟᱜ ᱞᱮ ᱡᱚᱢ ᱧᱚᱜ ᱞᱟᱹᱜᱤᱫ᱾ ᱱᱚᱰᱮ ᱟᱹᱰᱤ ᱯᱩᱨᱟᱹ ᱫᱚᱠᱟᱱ ᱱᱚᱜᱼᱚᱭ ᱱᱚᱝᱠᱟ ᱱᱟᱦᱟᱜ ᱥᱟᱡᱟᱣ ᱟᱠᱟᱫ ᱠᱚ, ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱟᱨ ᱧᱤᱫᱟᱹ ᱤᱫᱤᱭᱮᱱᱟ ᱱᱟᱦᱟᱜ᱾ ᱟᱨ ᱟᱹᱰᱤ ᱞᱮᱴ ᱨᱮᱞᱮ ᱧᱟᱯᱟᱢ ᱮᱱᱟ ᱱᱟᱦᱟᱜ, ᱱᱤᱛᱚᱜ ᱜᱮ ᱟᱹᱰᱤ ᱧᱤᱫᱟᱹ ᱠᱟᱛᱮ ᱱᱟᱦᱟᱜ᱾ ᱮᱱᱟᱝ ᱠᱷᱚᱱ ᱯᱟᱱᱛᱮ ᱯᱟᱱᱛᱮ ᱛᱤᱧ ᱵᱷᱟᱜᱟᱣ ᱪᱟᱵᱟᱭᱮᱱᱟ, ᱛᱤᱱ ᱨᱤᱧ ᱯᱟᱱᱛᱮ ᱧᱟᱢ ᱠᱤᱱᱟᱹᱧ ᱢᱮᱱᱮᱫᱼᱟ᱾ ᱯᱟᱱᱛᱮ ᱤᱱᱟᱹᱜ ᱰᱷᱮᱨ ᱵᱷᱤᱲ ᱫᱚ, ᱮᱱᱠᱷᱟᱱ ᱧᱟᱯᱟᱢ ᱜᱮ ᱵᱟᱭ ᱦᱩᱭᱩᱜ ᱠᱟᱱᱟ᱾ ᱟᱨ ᱪᱮᱫ ᱞᱮᱠᱟ ᱧᱟᱯᱟᱢ, ᱪᱮᱫ ᱞᱮᱠᱟ, ᱛᱤᱱᱟᱹᱜ ᱵᱤᱱ ᱠᱳᱥᱤᱥ ᱞᱮᱫᱼᱟ ᱧᱟᱯᱟᱢ ᱨᱮ? ᱟᱹᱰᱤ ᱡᱳᱨ ᱞᱤᱧ ᱠᱳᱥᱤᱥ ᱞᱮᱫᱼᱟ᱾ ᱦᱮᱸ? ᱮᱱᱠᱷᱟᱱ ᱧᱟᱯᱟᱢ ᱜᱮ ᱵᱟᱵᱚᱱ ᱫᱟᱲᱮᱭᱟᱜ ᱠᱟᱱᱟ, ᱩᱱᱟᱹᱜ ᱵᱷᱤᱲ ᱟᱠᱟᱱ᱾ 2 ᱵᱟᱡᱮ ᱠᱷᱚᱱ ᱯᱟᱱᱛᱮ ᱱᱤᱛᱚᱜ ᱛᱤᱱᱟᱹᱜ ᱴᱟ ᱦᱩᱭᱩᱜ ᱠᱟᱱᱟ? 7ᱴᱟ ᱨᱮ ᱩᱛᱟᱹᱨ ᱧᱟᱯᱟᱢ᱾ 7ᱴᱟ ᱨᱮ ᱩᱛᱟᱹᱨ ᱞᱮ ᱧᱟᱯᱟᱢ ᱠᱟᱱᱟ, ᱚᱱᱮ 2 ᱵᱟᱡᱮ ᱠᱚᱨᱮ ᱠᱷᱚᱱ ᱞᱮ ᱯᱟᱱᱛᱮ ᱯᱟᱱᱛᱮ ᱵᱟᱲᱟ ᱵᱷᱟᱜᱟᱜ ᱠᱟᱱᱟ ᱦᱟᱸᱰᱮ ᱱᱟᱰᱮ᱾ ᱟᱨ ᱱᱚᱜᱼᱚᱭ ᱫᱚᱨᱭᱟ ᱫᱷᱟᱨᱮ ᱨᱮᱜᱮ ᱱᱟᱜ ᱢᱮᱱᱟᱜ ᱞᱮᱭᱟ, ᱯᱩᱨᱟᱹ ᱫᱟᱜ ᱫᱚ ᱤᱭᱟᱹᱜ ᱠᱟᱱᱟ, ᱡᱷᱟᱞᱠᱟᱜ ᱠᱟᱱᱟ᱾ ᱟᱨ ᱱᱤᱛᱚᱜ ᱱᱟᱜ ᱱᱚᱰᱮ ᱡᱚᱢ ᱵᱟᱲᱟ ᱧᱚᱜ ᱠᱟᱛᱮ ᱱᱟᱜ ᱟᱞᱮ ᱫᱚᱞᱮ ᱪᱟᱞᱟᱜᱼᱟ ᱱᱟᱜ ᱱᱤᱛᱚᱜ᱾ ᱛᱚ ᱴᱷᱤᱠ ᱜᱮᱭᱟ, ᱡᱚᱢ ᱵᱟᱲᱟ ᱧᱚᱜ ᱞᱮᱜᱮ ᱞᱮ᱾ ᱱᱚᱜᱼᱚᱭ ᱱᱚᱣᱟ ᱯᱮᱭᱟ ᱱᱟᱜ ᱡᱚᱱᱰᱨᱟ ᱠᱚ ᱮᱢ ᱟᱠᱟᱫ ᱞᱮᱭᱟ ᱱᱟᱜ, ᱚᱱᱮ᱾ ᱴᱷᱤᱠ ᱜᱮᱭᱟ᱾ ᱦᱚᱸ, ᱯᱩᱨᱟᱹ ᱵᱚᱞᱤ ᱜᱮᱭᱟ, ᱛᱟᱲᱟᱢ ᱛᱮᱞᱮ ᱞᱟᱸᱜᱟ ᱪᱟᱵᱟᱭᱮᱱᱟ᱾ ᱵᱟᱥ᱾ ᱯᱷᱟᱭᱱᱟᱞᱤ ᱱᱤᱛᱚᱜ ᱫᱚ ᱱᱟᱦᱟᱜ ᱱᱚᱣᱟ ᱯᱟᱨᱠ ᱮᱨᱤᱭᱟ ᱞᱮ ᱪᱟᱞᱟᱜ ᱠᱟᱱᱟ᱾ ᱢᱮᱨᱤᱱᱟ ᱵᱤᱪ ᱨᱮᱭᱟᱜ ᱯᱟᱨᱠ ᱡᱟᱦᱟᱸ ᱢᱮᱱᱟᱜᱼᱟ ᱱᱟᱦᱟᱜ, ᱵᱟᱨᱭᱟ ᱯᱟᱨᱠ ᱢᱮᱱᱟᱜᱼᱟ᱾ ᱱᱚᱣᱟ ᱫᱚ ᱱᱟᱦᱟᱜ ᱚᱱᱟ ᱢᱮᱨᱤᱱᱟ ᱵᱤᱪ ᱥᱩᱨ ᱨᱮᱜᱮ ᱢᱮᱱᱟᱜᱼᱟ ᱱᱟᱦᱟᱜ᱾ ᱟᱨ ᱚᱸᱰᱮ ᱱᱟᱦᱟᱜ ᱱᱤᱛᱚᱜ ᱫᱚᱞᱮ ᱵᱚᱞᱚ ᱧᱚᱜᱚᱜ ᱠᱟᱱᱟ ᱱᱟᱦᱟᱜ᱾ ᱟᱨ ᱮᱱᱟ ᱢᱟ ᱚᱱᱟ ᱵᱤᱪ ᱥᱮᱫ ᱜᱮᱵᱚ ᱧᱮᱞ ᱠᱮᱜᱼᱟ, ᱟᱨ ᱧᱤᱫᱟᱹ ᱧᱤᱫᱟᱹ ᱫᱷᱟᱨᱟ ᱵᱚ ᱧᱟᱯᱟᱢ ᱠᱟᱱᱟ᱾ ᱟᱨ ᱧᱮᱞ ᱧᱚᱜᱟᱵᱚ ᱠᱟᱹᱡ ᱫᱷᱟᱨᱟ ᱱᱚᱛᱮᱱᱟᱜ ᱱᱟᱡᱟᱨᱟ, ᱟᱨ ᱫᱮᱞᱟ ᱵᱚᱱ᱾ ᱱᱚᱜᱼᱚ ᱱᱚᱝᱠᱟ ᱢᱮᱱᱟᱜᱼᱟ᱾ ᱱᱚᱜᱼᱚᱭ ᱱᱚᱣᱟ ᱜᱮ ᱮᱱᱟᱝ ᱤᱧ ᱢᱮᱛᱟᱭ ᱠᱷᱟᱱ, ᱡᱚᱦᱟᱨ ᱟᱠᱟᱱ ᱞᱮᱠᱟᱧ ᱢᱮᱛᱟᱭ ᱠᱟᱱ ᱦᱟᱱᱛᱮ ᱠᱷᱚᱱ᱾ ᱛᱚ ᱱᱤᱛᱚᱜ ᱫᱚ ᱱᱟᱦᱟᱜ ᱯᱩᱨᱟᱹ ᱯᱟᱨᱠ ᱵᱷᱤᱛᱤᱨ ᱨᱮ ᱢᱮᱱᱟᱜ ᱞᱮᱭᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ ᱱᱟᱦᱟᱜ᱾ ᱟᱨ ᱱᱚᱣᱟ ᱫᱚ ᱱᱚᱰᱮ ᱫᱚ ᱯᱟᱞᱮᱱ ᱡᱟᱦᱟᱸᱭ ᱪᱤᱯ ᱢᱤᱱᱤᱥᱴᱟᱨᱟᱜ ᱚᱸᱰᱮ ᱛᱷᱟᱯᱱᱟ ᱛᱟᱭ ᱢᱮᱱᱟᱜᱼᱟ, ᱱᱚᱰᱮ ᱯᱟᱞᱮ ᱠᱚ ᱛᱚᱯᱟ ᱟᱠᱟᱫᱮᱭᱟ ᱚᱸᱰᱮ ᱱᱟᱦᱟᱜ᱾ ᱩᱱᱟᱹᱜ ᱢᱟ ᱟᱵᱚ ᱤᱝᱞᱤᱥ ᱠᱚᱛᱮ ᱦᱚᱸ ᱚᱞ ᱤᱭᱟᱹ ᱯᱟᱲᱦᱟᱣ ᱢᱟ ᱵᱟᱵᱚ ᱵᱟᱰᱟᱭᱟ, ᱵᱟᱵᱚ ᱵᱩᱡᱷᱟᱹᱣ ᱫᱷᱟᱨᱟᱜ ᱠᱟᱱᱟ᱾ ᱛᱚ ᱡᱟᱦᱟᱸ ᱛᱤᱱᱟᱹᱜ ᱱᱟᱦᱟᱜ ᱵᱚ ᱧᱮᱞ ᱠᱮᱜᱼᱟ, Honourable Chief Minister of Tamil Nadu ᱟᱜ ᱚᱱᱠᱟ ᱠᱚ ᱚᱞ ᱟᱠᱟᱫᱼᱟ᱾ ᱟᱨ ᱧᱩᱛᱩᱢ ᱪᱮᱫ ᱪᱚ ᱡᱮ ᱡᱚᱭᱚᱞᱚᱞᱤᱛᱟ ᱪᱮ ᱪᱮᱫ ᱚᱞ ᱟᱠᱟᱱᱟ ᱱᱚᱝᱠᱟ ᱱᱟᱦᱟᱜ᱾ ᱟᱨ ᱡᱟᱦᱟᱸ ᱜᱮ ᱦᱩᱭ ᱠᱟᱱ ᱵᱷᱟᱹᱭ, ᱱᱚᱰᱮᱱᱟᱜ ᱱᱟᱡᱟᱨᱟ ᱟᱹᱰᱤ ᱵᱷᱟᱹᱜᱤ ᱵᱩᱡᱷᱟᱹᱜ ᱠᱟᱱᱟ, ᱟᱹᱰᱤ ᱛᱟᱡᱟ᱾ ᱟᱨ ᱦᱚᱲ ᱮᱱᱟᱝ ᱠᱷᱚᱱ ᱠᱚ ᱵᱷᱤᱲ ᱠᱚ ᱛᱟᱦᱮᱸ ᱠᱟᱱ ᱜᱮᱭᱟ, ᱱᱤᱛᱚᱜ ᱦᱚᱸ ᱵᱷᱤᱲ ᱢᱮᱱᱟᱜ ᱜᱮᱭᱟ, ᱚᱱᱠᱟ ᱯᱮ ᱧᱮᱞ ᱫᱟᱲᱮᱭᱟᱜ ᱠᱟᱱᱟ ᱯᱮ᱾ ᱟᱨ ᱦᱤᱡᱩᱜ ᱠᱟᱱᱟ ᱠᱚ ᱱᱚᱰᱮ ᱠᱚ ᱯᱷᱳᱴᱳ ᱥᱩᱴ ᱠᱚ ᱦᱟᱛᱟᱣᱮᱫᱼᱟ, ᱯᱷᱳᱴᱳᱭᱮᱫᱼᱟ ᱠᱚ, ᱧᱮᱞᱮᱫᱼᱟ ᱠᱚ ᱟᱨ ᱠᱚ ᱪᱟᱞᱟᱜ ᱠᱟᱱᱟ᱾ ᱱᱩᱠᱤᱱ ᱫᱚ ᱱᱟᱦᱟᱜ ᱟᱞᱮ ᱨᱮᱱ ᱠᱚᱲᱟ ᱠᱤᱱ ᱠᱟᱱᱟ ᱠᱤᱱ, ᱟᱞᱮ ᱚᱲᱟᱜ ᱨᱮᱱ ᱜᱮ ᱱᱟᱦᱟᱜ᱾ ᱱᱩᱭ ᱫᱚ ᱱᱤᱡᱮᱨᱤᱡ ᱤᱧ ᱵᱚᱭᱦᱟ ᱜᱮ ᱠᱟᱱᱟᱭ ᱱᱟᱦᱟᱜ, ᱦᱩᱰᱤᱧ ᱩᱛᱟᱹᱨᱤᱡ ᱛᱟᱞᱮ᱾ ᱟᱨ ᱱᱩᱭ ᱫᱚ ᱠᱟᱠᱟ ᱨᱤᱱᱤᱡ ᱠᱟᱱᱟᱭ ᱱᱟᱦᱟᱜ᱾ ᱟᱨ ᱟᱞᱮ ᱜᱮ ᱢᱮᱱᱟᱜ ᱞᱮᱭᱟ, ᱟᱞᱮ ᱵᱚᱭᱦᱟ ᱜᱮ᱾ ᱛᱚ ᱴᱷᱤᱠ ᱜᱮᱭᱟ, ᱟᱞᱮ ᱵᱚᱭᱦᱟ ᱠᱚᱲᱟ ᱜᱮ ᱱᱚᱣᱟ ᱛᱟᱢᱤᱞᱱᱟᱰᱩ ᱪᱮᱱᱱᱟᱭ ᱵᱤᱪ ᱨᱮ ᱢᱮᱱᱟᱜ ᱞᱮᱭᱟ ᱛᱟᱵᱚᱱ᱾ ᱟᱨ ᱛᱮᱦᱮᱧ ᱞᱮ ᱧᱮᱞ ᱧᱚᱜ ᱠᱮᱭᱟ ᱱᱚᱰᱮᱱᱟᱜ ᱱᱟᱡᱟᱨᱟ ᱠᱚ᱾ ᱟᱨ ᱴᱷᱤᱠ ᱜᱮᱭᱟ, ᱱᱚᱰᱮ ᱠᱷᱚᱱ ᱫᱚᱞᱮ ᱨᱩᱣᱟᱹᱲ ᱠᱟᱱᱟ ᱚᱱᱟ ᱨᱩᱢ ᱥᱮᱫ ᱜᱮ ᱱᱟᱦᱟᱜ᱾